ᱦᱟᱭ ᱯᱷᱨᱮᱱᱰᱥ, ᱛᱮᱦᱮᱧ ᱢᱤᱫᱴᱟᱝ ᱱᱟᱣᱟ ᱥᱴᱳᱨᱤ ᱟᱯᱟ ᱦᱚᱯᱚᱱ ᱟᱨ ᱜᱚᱲᱚᱢ ᱦᱟᱲᱟᱢ ᱤᱫᱤ ᱠᱟᱛᱮᱫ ᱵᱮᱱᱟᱣ ᱦᱩᱭ ᱟᱠᱟᱱᱟ᱾ ᱱᱚᱣᱟ ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱨᱮ ᱡᱩᱫᱤ ᱡᱟᱦᱟᱸᱭ ᱠᱚ ᱯᱩᱭᱞᱩ ᱫᱷᱟᱣ ᱯᱮ ᱦᱤᱡᱩᱜ ᱠᱟᱱ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱮ ᱵᱟ, ᱤᱧ ᱫᱚ ᱟᱫᱚ ᱵᱟᱹᱧ ᱠᱟᱹᱢᱤ ᱫᱟᱲᱮᱭᱟᱜᱼᱟ᱾ ᱠᱟᱹᱢᱤ ᱠᱟᱹᱢᱤ ᱛᱤᱧ ᱞᱟᱸᱜᱟ ᱪᱟᱵᱟᱭᱮᱱᱟ᱾ ᱥᱮᱛᱟᱜ ᱠᱷᱚᱱ ᱟᱹᱭᱩᱵ ᱫᱷᱟᱹᱵᱤᱡ ᱛᱤᱱᱟᱹᱜ ᱤᱧ ᱫᱚ ᱮᱠᱞᱟ ᱛᱤᱧ ᱠᱟᱹᱢᱤᱭᱟ? ᱥᱮᱛᱟᱜ ᱵᱮᱨᱮᱫ ᱥᱚᱝ ᱛᱟᱨᱟ ᱨᱟᱪᱟ ᱡᱚᱜ, ᱟᱨᱦᱚᱸ ᱰᱤᱯᱪᱤ ᱜᱟᱥᱟᱣ, ᱵᱟᱹᱴᱤ ᱜᱟᱥᱟᱣ, ᱤᱱᱟᱹ ᱯᱚᱨᱮ ᱫᱟᱠᱟ ᱪᱚᱸᱫᱟ, ᱟᱨᱦᱚᱸ ᱚᱱᱟ ᱥᱟᱶᱛᱮ ᱰᱟᱹᱝᱨᱤ ᱜᱚᱲᱟ ᱡᱚᱜ᱾ ᱛᱤᱱᱟᱹᱜ ᱤᱧ ᱫᱚ ᱮᱠᱞᱟ ᱛᱮᱫᱚ ᱠᱩᱲᱤ ᱦᱚᱯᱚᱱ ᱠᱟᱹᱢᱤ ᱫᱚ ᱡᱷᱚᱛᱚᱧ ᱠᱚᱨᱟᱣᱟ? ᱚᱱᱟᱛᱮ ᱵᱟᱵᱟ, ᱤᱧ ᱫᱩᱧ ᱢᱮᱱᱮᱜᱼᱟ, ᱤᱧ ᱫᱚ ᱵᱟᱯᱞᱟ ᱪᱷᱤᱸᱰᱟᱹᱣ ᱠᱟᱹᱧ ᱢᱮ᱾ ᱵᱟᱯᱞᱟ ᱪᱷᱤᱸᱰᱟᱹᱣ ᱞᱮᱱᱠᱷᱟᱱ ᱵᱟᱹᱦᱩ ᱚᱲᱟᱜ ᱛᱮ ᱦᱤᱡᱩᱜ ᱟᱭ, ᱩᱱᱤ ᱜᱮ ᱟᱫᱚ ᱱᱚᱣᱟ ᱠᱟᱹᱢᱤ ᱠᱚᱫᱚᱭ ᱠᱚᱨᱟᱣᱟᱭ᱾ ᱤᱧ ᱫᱚ ᱠᱩᱲᱤ ᱦᱚᱯᱚᱱ ᱠᱟᱹᱢᱤ ᱠᱚᱫᱚ ᱵᱟᱹᱧ ᱠᱚᱨᱟᱣ ᱫᱟᱲᱮᱭᱟᱜᱼᱟ ᱟᱫᱚ᱾ ᱮᱭᱟ ᱵᱮᱴᱟ, ᱥᱟᱨᱟ ᱜᱷᱟᱹᱲᱤ ᱜᱮ ᱵᱟᱯᱞᱟ ᱵᱟᱯᱞᱟ ᱠᱟᱛᱷᱟ ᱜᱮᱢ ᱞᱟᱹᱭᱮᱜᱼᱟ᱾ ᱤᱧ ᱵᱟᱯᱞᱟ ᱢᱮ ᱜᱮᱭᱟ, ᱪᱮᱫᱟᱜ ᱟᱫᱚᱢ ᱞᱚᱜᱚᱱᱚᱜ ᱠᱟᱱᱟ? ᱦᱟᱯᱮ ᱥᱮ, ᱠᱟᱹᱴᱤᱡ ᱵᱚᱭᱚᱥ ᱠᱚ ᱦᱩᱭ ᱞᱮᱱ ᱛᱟᱢ ᱜᱮ, ᱤᱱᱟᱹ ᱯᱚᱨᱮᱧ ᱵᱟᱯᱞᱟ ᱢᱮᱭᱟ ᱦᱟᱸᱜ, ᱦᱩᱭᱱᱟ? ᱵᱟᱵᱟ, ᱵᱚᱭᱚᱥ ᱫᱚ ᱟᱫᱚ ᱛᱤᱱᱟᱹᱜ ᱦᱩᱭᱩᱜᱼᱟ? ᱤᱧᱟᱹᱜ ᱵᱚᱭᱚᱥ ᱯᱟᱨᱟ 18 ᱥᱟᱞ ᱯᱟᱨᱚᱢᱮᱱ ᱜᱮᱭᱟ᱾ ᱤᱧ ᱵᱚᱭᱚᱥ ᱨᱮᱱ ᱜᱤᱫᱽᱨᱟᱹ ᱵᱟᱯᱞᱟ ᱠᱟᱛᱮᱫ ᱠᱚ ᱜᱤᱫᱽᱨᱟᱹ ᱟᱯᱟᱛᱮᱱᱟ ᱯᱟᱨᱟ᱾ ᱩᱱᱠᱩ ᱫᱚ ᱜᱤᱫᱽᱨᱟᱹ ᱟᱯᱟᱛ ᱦᱚᱪᱚᱱᱚᱜ ᱠᱚ, ᱩᱱᱠᱩ ᱧᱮᱞ ᱛᱮᱫᱚ ᱟᱢ ᱫᱚ ᱪᱮᱫᱟᱜ ᱮᱢ ᱞᱚᱜᱚᱱᱚᱜ ᱠᱟᱱᱟ? ᱵᱟᱝᱟ ᱵᱟ, ᱟᱹᱵᱤᱱ ᱫᱚ ᱵᱟᱹᱵᱤᱱ ᱵᱟᱯᱞᱟ ᱫᱟᱲᱮᱧᱟ, ᱤᱧ ᱫᱩᱧ ᱴᱷᱤᱠᱟᱹ ᱩᱛᱟᱹᱨ ᱠᱮᱜᱼᱟ᱾ ᱪᱮᱫᱟᱜ ᱥᱮ ᱟᱢ ᱟᱨ ᱜᱚᱲᱚᱢ ᱵᱟᱵᱟᱣᱟᱜ ᱪᱚᱭᱮᱥ ᱫᱚ ᱥᱚᱢᱟᱱ ᱜᱮᱭᱟ᱾ ᱟᱹᱵᱤᱱ ᱫᱚ ᱤᱧ ᱠᱷᱚᱱ 5 ᱥᱮᱨᱢᱟ ᱪᱮᱛᱟᱱ ᱵᱚᱭᱚᱥ ᱵᱟᱞᱟ ᱵᱟᱹᱦᱩ ᱦᱟᱸᱜ ᱵᱤᱱ ᱟᱹᱜᱩᱣᱟᱹᱧᱟ᱾ ᱟᱨ ᱩᱱᱤ ᱦᱚᱸ ᱟᱭᱳ ᱛᱟᱠᱚ ᱟᱨ ᱵᱟᱝ ᱜᱚᱲᱚᱢ ᱵᱩᱰᱷᱤ ᱛᱟᱠᱚ ᱞᱮᱠᱟᱜᱮ ᱠᱚᱢ ᱵᱚᱭᱚᱥ ᱨᱮ ᱜᱚᱡ ᱵᱟᱹᱜᱤ ᱦᱚᱴᱚᱣᱟᱹᱧᱟᱭ᱾ ᱮ ᱵᱮᱴᱟ, ᱟᱢ ᱟᱭᱳ ᱟᱨ ᱜᱚᱲᱚᱢ ᱵᱩᱰᱷᱤ ᱫᱚ ᱪᱤᱠᱟᱹ ᱛᱮᱠᱤᱱ ᱜᱚᱡ ᱱᱟᱢ ᱵᱟᱲᱟᱭᱟ? ᱡᱚᱛᱚᱱᱟᱜ ᱵᱟ ᱤᱧ ᱫᱩᱧ ᱵᱟᱲᱟᱭᱟ᱾ ᱟᱢ ᱪᱚᱨᱚᱠ ᱧᱮᱞᱛᱮ ᱟᱭᱳ ᱫᱚᱢ ᱵᱟᱯᱞᱟ ᱞᱮᱱᱟ, ᱢᱮᱱᱠᱷᱟᱱ ᱟᱭᱳᱣᱟᱜ ᱵᱚᱭᱚᱥ ᱫᱚ ᱟᱢ ᱠᱷᱚᱱ 5 ᱥᱮᱨᱢᱟ ᱡᱟᱹᱥᱛᱤ᱾ ᱚᱱᱟ ᱛᱮᱜᱮ ᱛᱚ ᱟᱭᱳ ᱢᱟ ᱢᱟᱲᱟᱝ ᱨᱮ ᱜᱚᱡ ᱵᱟᱹᱜᱤᱭᱟᱜ ᱢᱮᱭᱟ᱾ ᱟᱨ ᱜᱚᱲᱚᱢ ᱵᱩᱰᱷᱤ ᱫᱚ ᱛᱚᱵᱮ ᱪᱤᱠᱟᱹᱛᱮ ᱜᱚᱡ ᱱᱟᱭ, ᱢᱟᱥᱮ ᱞᱟᱹᱭ ᱢᱮ? ᱜᱚᱲᱚᱢ ᱵᱩᱰᱷᱤ ᱦᱚᱸ ᱚᱱᱠᱟ ᱜᱮ᱾ ᱜᱚᱲᱚᱢ ᱦᱟᱲᱟᱢ ᱪᱚᱨᱚᱠ ᱧᱮᱞᱛᱮ ᱵᱟᱯᱞᱟ ᱞᱮᱱᱟᱭ, ᱢᱮᱱᱠᱷᱟᱱ ᱜᱚᱲᱚᱢ ᱵᱩᱰᱷᱤᱭᱟᱜ ᱵᱚᱭᱚᱥ ᱫᱚ ᱜᱚᱲᱚᱢ ᱦᱟᱲᱟᱢ ᱠᱷᱚᱱ 10 ᱥᱮᱨᱢᱟ ᱡᱟᱹᱥᱛᱤ᱾ ᱚᱱᱟ ᱛᱮᱜᱮ ᱛᱚ ᱩᱱᱤ ᱦᱚᱸᱭ ᱜᱚᱡ ᱵᱟᱹᱜᱤᱭᱟᱫᱮᱭᱟᱭ ᱢᱟᱲᱟᱝ ᱨᱮ᱾ ᱵᱟᱝᱟ ᱵᱮᱴᱟ, ᱚᱱᱟ ᱠᱷᱟᱹᱛᱤᱨ ᱫᱚ ᱵᱟᱝᱟ᱾ ᱟᱢ ᱜᱚᱲᱚᱢ ᱵᱩᱰᱷᱤ ᱫᱚ ᱵᱮᱢᱟᱨ ᱛᱮ ᱜᱚᱡ ᱮᱱᱟᱭ᱾ ᱪᱮᱫ ᱠᱟᱛᱷᱟᱢ ᱞᱟᱹᱭᱮᱜᱼᱟ ᱜᱚᱲᱚᱢ ᱵᱟ? ᱜᱚᱲᱚᱢ ᱵᱩᱰᱷᱤ ᱫᱚ ᱵᱮᱢᱟᱨ ᱠᱚᱛᱮ ᱫᱚ ᱵᱟᱭ ᱜᱚᱡ ᱟᱠᱟᱱᱟᱭ᱾ ᱩᱱᱤᱭᱟᱜ ᱵᱚᱭᱚᱥ ᱫᱚ ᱟᱢ ᱴᱷᱮᱱ ᱠᱷᱚᱱ 10 ᱥᱮᱨᱢᱟ ᱡᱟᱹᱥᱛᱤ᱾ ᱚᱱᱟ ᱛᱮᱜᱮ ᱜᱚᱲᱚᱢ ᱵᱩᱰᱷᱤ ᱫᱚ ᱢᱟᱲᱟᱝ ᱨᱮ ᱜᱚᱡ ᱵᱟᱹᱜᱤᱭᱟᱜ ᱢᱮᱭᱟᱭ, ᱵᱩᱡᱷᱟᱹᱣ? ᱜᱚᱲᱚᱢ ᱵᱟ, ᱤᱧ ᱫᱩᱧ ᱞᱟᱹᱭ ᱩᱛᱟᱹᱨ ᱟᱹᱵᱤᱱ ᱠᱟᱱᱟ, ᱤᱧ ᱫᱚ ᱟᱹᱵᱤᱱ ᱞᱮᱠᱟ 5 ᱥᱮᱨᱢᱟ, 10 ᱥᱮᱨᱢᱟ ᱡᱟᱹᱥᱛᱤ ᱠᱩᱲᱤ ᱥᱟᱞᱟᱜ ᱫᱚ ᱵᱟᱹᱧ ᱵᱟᱯᱞᱟᱜᱼᱟ᱾ ᱤᱧ ᱫᱚ ᱤᱧ ᱴᱷᱮᱱ ᱠᱷᱚᱱ ᱠᱚᱢ ᱵᱚᱭᱮᱥ ᱠᱩᱲᱤ ᱥᱟᱞᱟᱜ ᱤᱧ ᱵᱟᱯᱞᱟᱜᱼᱟ᱾ ᱚᱱᱟ ᱠᱟᱛᱷᱟ ᱢᱟ ᱴᱷᱤᱠ ᱜᱮᱭᱟ ᱵᱮᱴᱟ, ᱢᱮᱱᱠᱷᱟᱱ ᱟᱢ ᱢᱟ ᱱᱤᱛᱚᱜ ᱵᱚᱭᱚᱥ ᱟᱹᱣᱨᱤ ᱦᱩᱭᱩᱜ ᱛᱟᱢᱟ᱾ ᱚᱱᱟᱛᱮ ᱪᱮᱫ ᱤᱧ ᱢᱮᱱᱮᱫ ᱛᱟᱦᱮᱸᱜᱼᱟ, ᱤᱧ ᱜᱮ ᱟᱨ ᱢᱤᱫᱴᱟᱝ ᱤᱧ ᱵᱟᱯᱞᱟ ᱠᱚᱜᱼᱟ ᱟᱨ ᱩᱱᱤ ᱜᱮ ᱟᱵᱚ ᱫᱚ ᱫᱟᱠᱟ ᱩᱛᱩᱭ ᱪᱚᱸᱫᱟ ᱠᱮᱵᱚᱱᱟᱭ ᱦᱩᱱᱟᱹᱝ᱾ ᱪᱮᱫ ᱠᱟᱛᱷᱟᱢ ᱞᱟᱹᱭᱮᱜᱼᱟ ᱜᱚᱲᱚᱢ ᱵᱟ? ᱟᱢᱟᱜ ᱠᱟᱛᱷᱟ ᱟᱸᱡᱚᱢ ᱛᱮ ᱤᱧ ᱢᱟ ᱞᱟᱸᱫᱟ ᱜᱮ ᱥᱟᱱᱟᱧ ᱠᱟᱱᱟ᱾ ᱱᱚᱣᱟ ᱵᱚᱭᱚᱥ ᱨᱮ ᱵᱟᱯᱞᱟ ᱥᱟᱱᱟᱭᱮᱫ ᱢᱮᱭᱟ? ᱜᱟᱯᱟ ᱢᱮᱭᱟᱝ ᱯᱟᱨᱟᱢ ᱜᱩᱡᱩᱜᱼᱟ, ᱵᱚᱦᱚᱜ ᱨᱮᱱᱟᱜ ᱩᱵ ᱠᱚ ᱪᱟᱰᱨᱟ ᱪᱟᱵᱟᱭᱮᱱ ᱛᱟᱢᱟ᱾ ᱟᱢ ᱡᱩᱫᱤᱢ ᱵᱟᱯᱞᱟᱜᱼᱟ, ᱟᱞᱮ ᱠᱚᱫᱚ ᱪᱮᱫ ᱰᱟᱺᱜᱩᱣᱟᱹ ᱛᱮᱜᱮ ᱞᱮ ᱛᱟᱦᱮᱱᱟ? ᱵᱟᱵᱟ, ᱟᱸᱡᱚᱢ ᱠᱮᱜᱼᱟᱢ ᱜᱚᱲᱚᱢ ᱵᱟᱣᱟᱜ ᱠᱟᱛᱷᱟ? ᱜᱚᱲᱚᱢ ᱵᱟᱭ ᱞᱟᱹᱭᱮᱜᱼᱟᱭ, ᱟᱨ ᱢᱤᱫᱴᱟᱝ ᱜᱚᱲᱚᱢ ᱟᱭᱳᱭ ᱟᱹᱜᱩᱣᱟᱭᱟᱭ, ᱟᱫᱚ ᱩᱱᱤ ᱜᱮ ᱫᱟᱠᱟ ᱩᱛᱩ ᱠᱚᱭ ᱪᱚᱸᱫᱟ ᱟᱵᱚᱱᱟ᱾ ᱟᱢ ᱪᱮᱫ ᱮᱢ ᱞᱟᱹᱭᱮᱜᱼᱟ ᱵᱟ, ᱢᱟᱥᱮ ᱞᱟᱹᱭ ᱢᱮ? ᱵᱮᱴᱟ, ᱡᱷᱚᱛᱚ ᱠᱟᱛᱷᱟᱧ ᱟᱸᱡᱚᱢ ᱠᱮᱜᱼᱟ᱾ ᱟᱢ ᱜᱚᱲᱚᱢ ᱵᱟ ᱫᱚ ᱰᱷᱮᱨ ᱛᱮᱫ ᱜᱮ ᱡᱩᱣᱟᱹᱱᱚᱜ ᱠᱟᱱᱟᱭ᱾ ᱱᱚᱣᱟ ᱵᱚᱭᱚᱥ ᱨᱮ ᱵᱟᱯᱞᱟ ᱥᱟᱱᱟᱭᱮ ᱠᱟᱱᱟ, ᱞᱟᱡᱟᱣ ᱦᱚᱸ ᱵᱟᱭ ᱵᱩᱡᱷᱟᱹᱣᱮᱜᱼᱟᱭ᱾ ᱡᱩᱫᱤ ᱱᱚᱣᱟ ᱵᱚᱭᱚᱥ ᱨᱮ ᱡᱟᱦᱟᱸᱭ ᱵᱟᱯᱞᱟ ᱥᱟᱱᱟᱭᱮ ᱠᱟᱱᱟ, ᱛᱚᱵᱮ ᱩᱱᱤ ᱦᱚᱲ ᱫᱚᱭ ᱦᱩᱭᱩᱜ ᱠᱟᱱᱟᱭ ᱤᱧ᱾ ᱤᱧ ᱡᱩᱫᱤ ᱱᱚᱣᱟ ᱵᱚᱭᱚᱥ ᱨᱤᱧ ᱵᱟᱯᱞᱟᱜᱼᱟ, ᱛᱚᱵᱮ ᱟᱵᱚ ᱚᱲᱟᱜ ᱛᱮ ᱢᱤᱫᱴᱟᱝ ᱵᱟᱹᱦᱩ ᱠᱩᱲᱤ ᱦᱤᱡᱩᱜᱼᱟᱭ, ᱟᱨ ᱵᱟᱝ ᱟᱢ ᱟᱭᱳᱭ ᱦᱤᱡᱩᱜᱼᱟᱭ, ᱩᱱᱤ ᱜᱮ ᱫᱟᱠᱟ ᱩᱛᱩ ᱠᱚᱭ ᱪᱚᱸᱫᱟ ᱟᱵᱚᱱᱟᱭ᱾ ᱵᱟᱵᱟ, ᱟᱢᱟᱜ ᱵᱚᱦᱚᱜ ᱠᱚ ᱠᱷᱟᱨᱟᱯ ᱪᱟᱵᱟᱭᱮᱱ ᱛᱟᱢᱟ ᱥᱮ ᱪᱮᱫ? ᱱᱚᱣᱟ ᱵᱚᱭᱚᱥ ᱨᱮ ᱟᱢ ᱦᱚᱸ ᱵᱟᱯᱞᱟ ᱥᱟᱱᱟᱭᱮᱫ ᱢᱮᱭᱟ? ᱟᱢ ᱯᱟᱨᱟ 40-50 ᱵᱚᱨᱥᱚ ᱦᱩᱭᱩᱜ ᱛᱟᱢᱟ᱾ ᱱᱤᱛᱚᱜ ᱵᱟᱯᱞᱟ ᱠᱟᱛᱮ ᱪᱮᱫ ᱜᱩᱡᱩᱜ ᱵᱟᱠᱷᱨᱟᱢ ᱟᱹᱜᱩᱭᱮᱭᱟ ᱩᱱᱤ ᱫᱚ? ᱵᱟᱵᱟ, ᱱᱤᱥᱩᱣᱟᱹ ᱠᱚ ᱯᱟᱹᱱᱰᱩ ᱪᱟᱵᱟᱭᱮᱱ ᱛᱟᱢᱟ, ᱵᱚᱦᱚᱜ ᱩᱵ ᱠᱚ ᱯᱟᱹᱱᱰᱩ ᱪᱟᱵᱟᱭᱮᱱ ᱛᱟᱢᱟ, ᱟᱹᱨᱥᱤ ᱠᱚᱛᱮ ᱠᱟᱹᱴᱤᱡ ᱧᱮᱞᱚᱜ ᱢᱮ᱾ ᱟᱢ ᱡᱩᱫᱤ ᱱᱚᱣᱟ ᱵᱚᱭᱚᱥ ᱨᱮ ᱵᱟᱯᱞᱟ ᱥᱟᱱᱟ ᱢᱮᱭᱟ, ᱛᱚᱵᱮ ᱤᱧ ᱫᱚ ᱪᱮᱫ ᱤᱧ ᱪᱤᱠᱟᱹᱭᱟ? ᱵᱟᱝᱟ ᱵᱮᱴᱟ, ᱚᱱᱠᱟ ᱠᱟᱛᱷᱟ ᱫᱚ᱾ ᱟᱫᱚ ᱟᱢ ᱜᱚᱲᱚᱢ ᱦᱟᱲᱟᱢᱮ ᱞᱟᱹᱭ ᱠᱮᱜᱼᱟᱭ ᱥᱮ ᱵᱟᱯᱞᱟ ᱥᱟᱱᱟᱭᱮ ᱠᱟᱱᱟ, ᱚᱱᱟᱛᱮ ᱤᱧ ᱦᱚᱸ ᱤᱧᱟᱹᱜ ᱢᱚᱱᱮ ᱠᱟᱛᱷᱟᱧ ᱞᱟᱹᱭ ᱠᱮᱜᱼᱟ᱾ ᱜᱚᱲᱚᱢ ᱦᱟᱲᱟᱢ ᱵᱚᱫᱚᱞ ᱛᱮᱫᱚ ᱤᱧ ᱜᱮ ᱡᱩᱫᱤ ᱟᱢ ᱟᱭᱳ ᱢᱤᱫᱴᱟᱝ ᱤᱧ ᱟᱹᱜᱩᱣᱟᱭᱟ, ᱛᱚᱵᱮ ᱫᱚ ᱩᱱᱤ ᱜᱮ ᱫᱟᱠᱟ ᱩᱛᱩᱭ ᱪᱚᱸᱫᱟ ᱟᱵᱚᱱᱟᱭ᱾ ᱟᱹᱵᱤᱱ ᱫᱚ ᱟᱹᱵᱤᱱᱟᱜ ᱵᱟᱯᱞᱟ ᱠᱟᱛᱷᱟ ᱩᱭᱦᱟᱹᱨ ᱫᱚ ᱚᱠᱚᱭ ᱢᱮᱛᱟᱵᱤᱱ ᱠᱟᱱᱟᱭ? ᱤᱧ ᱢᱟᱧ ᱢᱮᱛᱟᱵᱤᱱ ᱠᱟᱱᱟ ᱤᱧᱟᱹᱜ ᱵᱟᱯᱞᱟ ᱠᱟᱛᱷᱟ ᱩᱭᱦᱟᱹᱨ ᱵᱤᱱ᱾ ᱤᱧ ᱪᱤᱠᱟᱹᱛᱮ ᱢᱤᱫᱴᱟᱝ ᱵᱟᱹᱦᱩᱧ ᱟᱹᱜᱩᱣᱟᱭᱟ ᱚᱲᱟᱜ ᱛᱮ? ᱵᱟᱹᱦᱩ ᱧᱮᱞᱟᱹᱧ ᱵᱤᱱ᱾ ᱟᱹᱵᱤᱱ ᱚᱱᱟ ᱵᱟᱹᱵᱤᱱ ᱵᱩᱡᱷᱟᱹᱜ ᱠᱟᱱᱟ᱾ ᱫᱟᱠᱟ ᱩᱛᱩ ᱢᱟ ᱪᱚᱸᱫᱟ ᱤᱥᱤᱱ ᱟᱛᱮᱫ ᱤᱧᱤᱧ ᱮᱢᱟᱵᱤᱱ ᱠᱟᱱᱟ, ᱚᱱᱟ ᱠᱷᱟᱹᱛᱤᱨ ᱤᱧ ᱢᱟ ᱵᱟᱯᱞᱟ ᱥᱟᱱᱟᱧ ᱠᱟᱱᱟ, ᱢᱮᱱᱠᱷᱟᱱ ᱟᱹᱵᱤᱱ ᱫᱚ ᱟᱹᱵᱤᱱᱟᱜ ᱵᱟᱯᱞᱟ ᱠᱟᱛᱷᱟ ᱜᱮᱵᱤᱱ ᱩᱭᱦᱟᱹᱨᱮᱜᱼᱟ᱾ ᱵᱮᱴᱟ, ᱟᱹᱞᱤᱧ ᱫᱚ ᱩᱭᱦᱟᱹᱨ ᱫᱚ ᱵᱟᱹᱞᱤᱧ ᱩᱭᱦᱟᱹᱨᱮᱜᱼᱟ, ᱟᱢᱟᱜ ᱫᱩᱠ ᱵᱟᱹᱞᱤᱧ ᱧᱮᱞ ᱥᱟᱦᱟᱣᱮᱫ ᱛᱮᱞᱤᱧ ᱞᱟᱹᱭᱟᱢ ᱠᱟᱱᱟ᱾ ᱮᱠᱥᱠᱤᱭᱩᱡᱽ ᱢᱤ, ᱚᱠᱚᱭ ᱯᱮ ᱞᱟᱹᱭ ᱫᱟᱲᱮᱭᱟᱜᱼᱟ ᱥᱚᱨᱯᱚᱧᱪ ᱛᱟᱠᱚ ᱚᱲᱟᱜ ᱚᱠᱟ ᱠᱟᱱᱟ? ᱦᱚᱸ ᱦᱚᱸ, ᱱᱤᱦᱟᱹᱛ ᱞᱮ ᱞᱟᱹᱭ ᱫᱟᱲᱮᱭᱟᱜᱼᱟ᱾ ᱥᱚᱨᱯᱚᱧᱪ ᱛᱟᱠᱚ ᱚᱲᱟᱜ ᱫᱚ ᱦᱟᱱᱟ ᱴᱚᱞᱟ ᱨᱮ ᱢᱮᱱᱟᱜ ᱠᱟᱜᱼᱟ᱾ ᱟᱹᱞᱤᱧ ᱢᱟ ᱱᱟᱣᱟ ᱜᱮᱞᱤᱧ ᱦᱤᱡᱩᱜ ᱠᱟᱱᱟ, ᱦᱚᱨ ᱠᱚ ᱵᱟᱹᱞᱤᱧ ᱧᱮᱞ ᱠᱟᱜᱼᱟ᱾ ᱡᱩᱫᱤ ᱠᱷᱟᱨᱟᱯ ᱵᱟᱯᱮ ᱢᱚᱱᱮᱭᱟ, ᱥᱚᱨᱯᱚᱧᱪ ᱛᱟᱠᱚ ᱚᱲᱟᱜ ᱫᱷᱟᱹᱵᱤᱡ ᱚᱠᱚᱭ ᱯᱮ ᱤᱫᱤ ᱦᱚᱴᱚ ᱠᱟᱹᱞᱤᱧᱟ? ᱱᱤᱦᱟᱹᱛᱤ ᱵᱤᱴᱤ, ᱱᱤᱦᱟᱹᱛ ᱞᱤᱧ ᱤᱫᱤ ᱦᱚᱴᱚ ᱠᱟᱵᱤᱱᱟ᱾ ᱟᱹᱞᱤᱧ ᱵᱮᱥ ᱴᱷᱤᱠ ᱞᱤᱧ ᱧᱮᱞ ᱠᱟᱜᱼᱟ ᱥᱚᱨᱯᱚᱸᱪ ᱛᱟᱠᱚ ᱚᱲᱟᱜ᱾ ᱟᱹᱞᱤᱧ ᱜᱮ ᱥᱚᱨᱯᱚᱸᱪ ᱛᱟᱠᱚ ᱚᱲᱟᱜ ᱫᱚᱞᱤᱧ ᱤᱫᱤ ᱦᱚᱴᱚ ᱠᱟᱵᱤᱱᱟ᱾ ᱟᱹᱞᱤᱧ ᱥᱟᱞᱟᱜ ᱜᱮ ᱦᱤᱡᱩᱜ ᱵᱤᱱ᱾ ᱵᱟᱝᱟ ᱵᱤᱴᱤ, ᱩᱱᱠᱤᱱ ᱫᱚᱠᱤᱱ ᱦᱟᱲᱟᱢ ᱜᱮᱭᱟ᱾ ᱩᱱᱠᱤᱱ ᱦᱟᱲᱟᱢ ᱦᱚᱲ ᱫᱚ ᱵᱟᱹᱠᱤᱱ ᱛᱟᱲᱟᱢ ᱫᱟᱲᱮᱭᱟᱜᱼᱟ᱾ ᱚᱱᱟᱛᱮ ᱟᱹᱞᱤᱧ ᱞᱤᱧ ᱤᱫᱤ ᱦᱚᱴᱚ ᱠᱟᱵᱤᱱᱟ ᱥᱚᱨᱯᱚᱸᱪ ᱛᱟᱠᱚ ᱚᱲᱟᱜ ᱫᱚ᱾ ᱟᱹᱞᱤᱧ ᱫᱚ ᱯᱩᱨᱟᱹᱯᱩᱨᱤ ᱵᱮᱥ ᱴᱷᱤᱠ ᱦᱚᱨ ᱠᱚᱞᱤᱧ ᱧᱮᱞ ᱠᱟᱜᱼᱟ᱾ ᱪᱚᱞᱚ, ᱟᱹᱞᱤᱧ ᱥᱟᱞᱟᱜ ᱜᱮ ᱦᱤᱡᱩᱜ ᱵᱤᱱ᱾ ᱵᱟᱵᱟ ᱟᱨ ᱜᱚᱲᱚᱢ ᱦᱟᱲᱟᱢ, ᱡᱟᱦᱟᱱᱟᱜ ᱟᱹᱜᱩᱧ ᱵᱷᱮᱡᱟᱭᱮᱫ ᱵᱤᱱᱟ ᱡᱟᱦᱟᱸ ᱛᱤᱱ ᱚᱠᱛᱚ ᱨᱮ, ᱩᱱ ᱡᱚᱠᱷᱟᱜ ᱢᱟ ᱵᱟᱹᱵᱤᱱ ᱪᱷᱩᱴᱟᱹᱜ ᱠᱟᱱᱟ᱾ ᱱᱤᱛᱚᱜ ᱠᱩᱲᱤ ᱧᱮᱞ ᱛᱮᱫᱚ ᱥᱚᱨᱯᱚᱸᱪ ᱛᱟᱠᱚ ᱚᱲᱟᱜ ᱪᱟᱞᱟᱜ ᱵᱟᱠᱷᱨᱟ ᱵᱤᱱ ᱨᱮᱵᱮᱱᱚᱜ ᱠᱟᱱᱟ᱾ ᱚᱠᱚᱭ ᱚᱠᱟ ᱛᱮᱦᱚᱸ ᱪᱟᱞᱟᱜ ᱵᱟᱝ ᱦᱩᱭᱩᱜᱼᱟ, ᱤᱧᱤᱧ ᱥᱮᱱᱚᱜ ᱠᱟᱱᱟ ᱥᱚᱨᱯᱚᱸᱪ ᱛᱟᱠᱚ ᱚᱲᱟᱜ ᱫᱚ ᱱᱩᱭ ᱠᱩᱲᱤ ᱤᱫᱤ ᱦᱚᱴᱚ᱾ ᱚᱱᱠᱟ ᱨᱩᱸᱰᱟᱹ ᱞᱮᱠᱟ ᱫᱚ ᱪᱮᱫ ᱵᱤᱱ ᱠᱚᱭᱚᱜ ᱠᱟᱜᱼᱟ? ᱚᱲᱟᱜ ᱵᱷᱤᱛᱤᱨ ᱵᱚᱞᱚᱱ ᱵᱤᱱ᱾ ᱟᱪᱪᱷᱟ ᱯᱮᱲᱟ ᱢᱟᱹᱭ, ᱪᱚᱞᱚ ᱤᱧ ᱥᱟᱞᱟᱜ ᱛᱮ ᱥᱚᱨᱯᱚᱸᱪ ᱛᱟᱠᱚ ᱚᱲᱟᱜ ᱫᱚ ᱤᱧᱤᱧ ᱤᱫᱤ ᱦᱚᱴᱚ ᱠᱟᱵᱤᱱᱟ᱾ ᱦᱳᱭ ᱛᱚᱵᱮ ᱪᱚᱞᱚ᱾